ᱴᱷᱤᱠ ᱜᱮᱠᱚ ᱢᱮᱱ ᱟᱠᱟᱫᱼᱟ ᱵᱚᱭᱦᱟ, ᱡᱮ ᱱᱚᱣᱟ ᱥᱚᱝᱥᱟᱨ ᱨᱮ ᱦᱚᱲ ᱫᱚ ᱡᱟᱦᱟᱱᱟᱜ ᱜᱮᱠᱚ ᱢᱮᱛᱟᱢ, ᱡᱮ ᱱᱚᱣᱟ ᱥᱮ ᱦᱟᱱᱟ ᱫᱚ ᱵᱟᱢ ᱫᱟᱲᱮᱭᱟᱜᱼᱟ, ᱥᱮ ᱦᱟᱱᱟ ᱫᱚ ᱵᱟᱢ ᱪᱤᱠᱟᱹ ᱫᱟᱲᱮᱭᱟᱜᱼᱟ, ᱥᱮ ᱱᱚᱣᱟ ᱫᱚ ᱵᱟᱢ ᱪᱤᱠᱟᱹ ᱫᱟᱲᱮᱭᱟᱜᱼᱟ ᱵᱚᱭᱦᱟ, ᱢᱮᱱᱠᱷᱟᱱ ᱟᱢ ᱛᱮ ᱛᱤᱥ ᱦᱚᱸ ᱠᱚᱢᱡᱳᱨ ᱫᱚ ᱟᱞᱚᱢ ᱢᱮᱱ ᱡᱚᱝᱟᱜᱼᱟ᱾ ᱦᱚᱲ ᱫᱚ ᱡᱟᱦᱟᱸ ᱛᱤᱱᱟᱹᱜ ᱠᱚ ᱢᱮᱱ ᱦᱚᱪᱚᱣᱟᱱ ᱡᱮ ᱟᱢ ᱫᱚᱢ ᱠᱚᱢᱡᱳᱨ ᱜᱮᱭᱟ ᱵᱚᱭᱦᱟ, ᱢᱮᱱᱠᱷᱟᱱ ᱟᱢ ᱛᱮ ᱛᱤᱥ ᱦᱚᱸ ᱟᱞᱚᱢ ᱢᱮᱱ ᱡᱚᱝᱟᱜᱼᱟ ᱡᱮ ᱤᱧ ᱫᱚᱧ ᱠᱚᱢᱡᱳᱨ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱫᱟᱨᱮ ᱨᱮ ᱢᱤᱫᱴᱮᱡ ᱪᱮᱬᱮ ᱟᱨ ᱜᱟᱹᱲᱤ ᱠᱤᱱ ᱛᱟᱦᱮᱱ ᱠᱟᱱ ᱛᱟᱦᱮᱱᱟ᱾ ᱟᱭᱢᱟ ᱫᱤᱱ ᱠᱤᱱ ᱛᱟᱦᱮᱸᱭᱮᱱᱟ ᱚᱱᱟ ᱫᱟᱨᱮ ᱨᱮ᱾ ᱟᱫᱚ ᱵᱚᱭᱦᱟ, ᱚᱱᱟ ᱫᱟᱨᱮ ᱨᱮ ᱢᱤᱫ ᱫᱤᱱ ᱥᱮᱸᱜᱮᱞ ᱞᱟᱜᱟᱣ ᱮᱱᱟ᱾ ᱛᱚᱵᱮ ᱵᱚᱭᱦᱟ, ᱥᱮᱸᱜᱮᱞ ᱞᱟᱜᱟᱣ ᱮᱱ ᱠᱷᱟᱡ ᱚᱱᱟ ᱟᱛᱳ ᱨᱮᱱ ᱦᱚᱲ ᱠᱚ ᱫᱟᱹᱲ ᱟᱹᱜᱩ ᱪᱟᱵᱟ ᱠᱮᱫᱟ ᱟᱨ ᱚᱱᱟ ᱥᱮᱸᱜᱮᱞ ᱟᱹᱬᱤᱡ ᱞᱟᱹᱜᱤᱫ ᱠᱚ ᱠᱩᱨᱩᱢᱩᱴᱩ ᱠᱮᱫᱟ᱾ ᱛᱚᱵᱮ ᱵᱚᱭᱦᱟ, ᱩᱱ ᱥᱚᱢᱚᱭ ᱪᱮᱬᱮ ᱟᱨ ᱜᱟᱹᱲᱤ ᱠᱤᱱ ᱜᱟᱞᱢᱟᱨᱟᱜ ᱠᱟᱱᱟ᱾ ᱪᱮᱬᱮᱭ ᱢᱮᱱᱫᱟ ᱡᱮ ᱱᱚᱣᱟ ᱫᱟᱨᱮ ᱨᱮ ᱟᱞᱟᱝ ᱦᱚᱸ ᱟᱭᱢᱟ ᱫᱤᱱ ᱞᱟᱝ ᱛᱟᱦᱮᱸᱭᱮᱱᱟ, ᱟᱭᱢᱟ ᱫᱤᱱ ᱞᱟᱝ ᱛᱟᱦᱮᱸᱭᱮᱱᱟ, ᱚᱱᱟᱛᱮ ᱟᱞᱟᱝ ᱦᱚᱸ ᱱᱚᱣᱟ ᱥᱮᱸᱜᱮᱞ ᱞᱟᱝ ᱟᱹᱬᱤᱡ ᱜᱚᱲᱚ ᱟᱠᱚ ᱠᱷᱟᱡ ᱟᱹᱰᱤ ᱢᱟᱨᱟᱝ ᱞᱟᱝ ᱠᱟᱹᱢᱤ ᱠᱮᱭᱟ᱾ ᱟᱫᱚ ᱵᱚᱭᱦᱟ, ᱩᱱ ᱥᱚᱢᱚᱭ ᱜᱟᱹᱲᱤ ᱩᱱᱤ ᱪᱮᱬᱮᱭ ᱢᱮᱛᱟᱭ ᱠᱟᱱᱟ, "ᱛᱷᱤᱨ ᱠᱚᱜ ᱢᱮ, ᱰᱮᱜ ᱰᱮᱜ ᱮᱢ ᱧᱮᱞᱚᱜ ᱠᱟᱱᱟ, ᱫᱟᱜ ᱟᱹᱜᱩ ᱥᱟᱱᱟᱭᱮᱫ ᱢᱮᱭᱟ, ᱱᱚᱣᱟ ᱥᱮᱸᱜᱮᱞ ᱮᱢ ᱟᱹᱬᱤᱡ ᱫᱟᱲᱮᱭᱟᱜ ᱟᱢ? ᱰᱮᱜ ᱰᱮᱜ ᱮᱢ ᱧᱮᱞᱚᱜ ᱠᱟᱱᱟ ᱟᱨ ᱫᱟᱜ ᱟᱹᱜᱩᱢ ᱡᱷᱩᱠᱩᱜ ᱠᱟᱱᱟ?" ᱛᱚᱵᱮ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱪᱮᱬᱮᱭ ᱛᱷᱤᱨ ᱮᱱᱟ᱾ ᱟᱫᱚ ᱵᱚᱭᱦᱟ, ᱩᱱᱤ ᱪᱮᱬᱮᱭ ᱧᱮᱞᱮᱫ ᱠᱚᱣᱟ ᱡᱮ ᱥᱮᱸᱜᱮᱞ ᱢᱟ ᱟᱹᱬᱤᱡ ᱜᱮ ᱵᱟᱝ ᱟᱹᱬᱤᱡᱚᱜ ᱠᱟᱱᱟ᱾ ᱛᱚᱵᱮ ᱵᱚᱭᱦᱟ, ᱟᱨ ᱢᱤᱫ ᱜᱷᱟᱹᱲᱤ ᱵᱟᱫ ᱩᱱᱤ ᱪᱮᱬᱮ ᱩᱱᱤ ᱜᱟᱹᱲᱤᱭ ᱢᱮᱛᱟᱭ ᱠᱟᱱᱟ, "ᱟᱞᱟᱝ ᱦᱚᱸ ᱪᱚᱞᱚ ᱫᱟᱜ ᱞᱟᱝ ᱟᱹᱜᱩ ᱜᱚᱲᱚ ᱟᱠᱚᱣᱟ ᱟᱨ ᱱᱚᱣᱟ ᱥᱮᱸᱜᱮᱞ ᱞᱟᱝ ᱟᱹᱬᱤᱡ ᱜᱚᱲᱚ ᱟᱠᱚᱣᱟ᱾" ᱟᱫᱚ ᱵᱚᱭᱦᱟ, ᱩᱱ ᱥᱚᱢᱚᱭ ᱟᱨᱦᱚᱸ ᱩᱱᱤ ᱜᱟᱹᱲᱤᱭ ᱢᱮᱛᱟᱭ ᱠᱟᱱᱟ, "ᱛᱷᱤᱨ ᱠᱚᱜ ᱢᱮ, ᱰᱮᱜ ᱰᱮᱜ ᱮᱢ ᱧᱮᱞᱚᱜ ᱠᱟᱱᱟ, ᱟᱢᱟᱜ ᱴᱷᱚᱱᱴᱟ ᱛᱮ ᱛᱤᱱᱟᱹᱜ ᱫᱟᱜ ᱮᱢ ᱟᱹᱜᱩ ᱫᱟᱲᱮᱭᱟᱜᱼᱟ? ᱱᱚᱣᱟ ᱥᱮᱸᱜᱮᱞ ᱟᱹᱬᱤᱡ ᱥᱟᱱᱟᱭᱮᱫ ᱢᱮᱭᱟ?" ᱛᱚᱵᱮ ᱵᱚᱭᱦᱟ, ᱟᱨᱦᱚᱸᱭ ᱛᱷᱤᱨ ᱠᱟᱫᱮᱭᱟ᱾ ᱛᱚᱵᱮ ᱵᱚᱭᱦᱟ, ᱩᱱᱤ ᱪᱮᱬᱮ ᱫᱚ ᱮᱠᱟᱞ ᱡᱩᱛ ᱜᱮ ᱵᱟᱭ ᱟᱹᱭᱠᱟᱹᱣ ᱞᱮᱫᱟ, ᱢᱚᱱᱮ ᱨᱮ ᱡᱩᱛ ᱜᱮ ᱵᱟᱭ ᱟᱹᱭᱠᱟᱹᱣ ᱞᱮᱫᱟ᱾ ᱟᱫᱚ ᱩᱱᱤ ᱪᱮᱬᱮ ᱩᱱᱤ ᱜᱟᱹᱲᱤᱭ ᱢᱮᱛᱟᱭ ᱠᱟᱱᱟ, "ᱟᱢ ᱫᱚᱢ ᱪᱟᱞᱟᱜᱼᱟ ᱥᱮ ᱵᱟᱢ ᱪᱟᱞᱟᱜᱼᱟ, ᱢᱮᱱᱠᱷᱟᱱ ᱤᱧ ᱫᱚ ᱫᱟᱜ ᱤᱧ ᱟᱹᱜᱩ ᱜᱚᱲᱚ ᱟᱠᱚ ᱨᱮᱜᱮ᱾" ᱟᱫᱚ ᱵᱚᱭᱦᱟ, ᱱᱚᱝᱠᱟ ᱢᱮᱱ ᱠᱟᱛᱮ ᱩᱱᱤ ᱪᱮᱬᱮ ᱫᱚ ᱩᱱᱠᱩ ᱦᱚᱲ ᱥᱟᱞᱟᱜ ᱫᱟᱜ ᱟᱹᱜᱩᱭ ᱮᱦᱚᱵ ᱠᱮᱫᱟ᱾ ᱪᱟᱞᱟᱜ ᱠᱟᱱᱟᱭ ᱫᱟᱜ ᱴᱷᱮᱡ, ᱴᱷᱚᱱᱴᱟ ᱨᱮ ᱵᱷᱚᱨᱟᱣ ᱮᱫᱟ ᱟᱨ ᱚᱱᱟ ᱫᱟᱨᱮ ᱨᱮ ᱫᱩᱞ ᱦᱚᱴᱚ ᱠᱟᱜ ᱠᱟᱱᱟ᱾ ᱪᱟᱞᱟᱜ ᱠᱟᱱᱟᱭ ᱫᱟᱜ ᱴᱷᱮᱡ, ᱴᱷᱚᱱᱴᱟ ᱨᱮ ᱵᱷᱚᱨᱟᱣ ᱮᱫᱟ ᱟᱨ ᱚᱱᱟ ᱫᱟᱨᱮ ᱨᱮ ᱫᱩᱞ ᱦᱚᱴᱚ ᱠᱟᱜ ᱠᱟᱱᱟ᱾ ᱛᱚᱵᱮ ᱵᱚᱭᱦᱟ, ᱱᱚᱝᱠᱟ ᱟᱭᱢᱟ ᱫᱚᱢᱮ ᱪᱟᱞᱟᱣ ᱦᱮᱡ ᱮᱱᱟ, ᱟᱭᱢᱟ ᱫᱚᱢᱮ ᱪᱟᱞᱟᱣ ᱦᱮᱡ ᱮᱱᱟ, ᱩᱱᱠᱩ ᱦᱚᱲ ᱦᱚᱸᱠᱚ ᱟᱹᱜᱩᱭᱮᱫᱟ ᱟᱨ ᱱᱩᱭ ᱪᱮᱬᱮ ᱦᱚᱸᱭ ᱟᱹᱜᱩᱭᱮᱫᱟ᱾ ᱛᱚᱵᱮ ᱵᱚᱭᱦᱟ, ᱟᱹᱰᱤ ᱜᱷᱟᱹᱲᱤᱡ ᱵᱟᱫ ᱚᱱᱟ ᱥᱮᱸᱜᱮᱞ ᱫᱚᱠᱚ ᱫᱩᱞ ᱟᱹᱬᱤᱡ ᱠᱮᱫᱟ᱾ ᱟᱫᱚ ᱵᱚᱭᱦᱟ, ᱟᱹᱬᱤᱡ ᱮᱱ ᱠᱷᱟᱡ ᱩᱱᱤ ᱪᱮᱬᱮ ᱚᱱᱟ ᱫᱟᱨᱮ ᱨᱮᱜᱮᱭ ᱫᱩᱲᱩᱵ ᱮᱱᱟ᱾ ᱟᱫᱚ ᱢᱤᱫ ᱜᱷᱟᱹᱲᱤ ᱵᱟᱫ ᱠᱷᱟᱡ ᱜᱮ ᱩᱱᱤ ᱜᱟᱹᱲᱤ ᱦᱚᱸᱭ ᱦᱮᱡ ᱮᱱᱟ ᱚᱱᱟ ᱫᱟᱨᱮ ᱨᱮᱜᱮ᱾ ᱟᱫᱚ ᱵᱚᱭᱦᱟ, ᱩᱱ ᱥᱚᱢᱚᱭ ᱩᱱᱤ ᱜᱟᱹᱲᱤ ᱩᱱᱤ ᱪᱮᱬᱮᱭ ᱢᱮᱛᱟᱭ ᱠᱟᱱᱟ, "ᱟᱹᱰᱤ ᱟᱨᱟᱢᱮᱢ ᱫᱩᱲᱩᱵ ᱮᱱᱟ, ᱵᱩᱡᱩᱜ ᱠᱟᱱᱟ ᱱᱚᱣᱟ ᱥᱮᱸᱜᱮᱞ ᱫᱚ ᱯᱟᱥᱮᱡ ᱟᱢᱜᱮᱢ ᱫᱩᱞ ᱟᱹᱬᱤᱡ ᱠᱮᱫᱟ ᱵᱟᱝ? ᱩᱱᱟᱹᱜ ᱟᱨᱟᱢᱮᱢ ᱫᱩᱲᱩᱵ ᱟᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱪᱮᱬᱮ ᱪᱮᱫ ᱮ ᱢᱮᱱᱫᱟ ᱵᱟᱰᱟᱭ ᱯᱮ, ᱟᱹᱰᱤ ᱫᱷᱮᱭᱟᱱ ᱛᱮ ᱟᱸᱡᱚᱢ ᱯᱮ᱾ ᱩᱱ ᱥᱚᱢᱚᱭ ᱩᱱᱤ ᱪᱮᱬᱮᱭ ᱢᱮᱱᱫᱟ, "ᱤᱧ ᱢᱟᱱᱟᱣ ᱠᱮᱫᱟ ᱤᱧ ᱠᱟᱹᱴᱤᱡ ᱜᱮᱭᱟ, ᱤᱧ ᱢᱟᱱᱟᱣ ᱠᱮᱫᱟ ᱤᱧᱟᱹᱜ ᱴᱷᱚᱱᱴᱟ ᱦᱚᱸ ᱠᱟᱹᱴᱤᱡ ᱜᱮᱭᱟ, ᱤᱧ ᱢᱟᱱᱟᱣ ᱠᱮᱫᱟ ᱤᱧᱟᱹᱜ ᱴᱷᱚᱱᱴᱟ ᱛᱮᱫᱚ ᱛᱷᱚᱲᱟ ᱛᱷᱚᱲᱟ ᱫᱟᱜ ᱜᱤᱧ ᱟᱹᱜᱩ ᱟᱠᱟᱫᱼᱟ ᱱᱚᱣᱟ ᱥᱮᱸᱜᱮᱞ ᱟᱹᱬᱤᱡ ᱞᱟᱹᱜᱤᱫ᱾ ᱢᱮᱱᱠᱷᱟᱱ ᱱᱚᱣᱟ ᱫᱩᱱᱤᱭᱟᱹ ᱨᱮ ᱡᱟᱦᱟᱸ ᱛᱤᱥ ᱚᱱᱠᱟᱱ ᱦᱚᱲ ᱠᱚ ᱡᱚᱱᱚᱢᱚᱜᱼᱟ, ᱡᱟᱦᱟᱸ ᱛᱤᱥ ᱚᱱᱠᱟᱱ ᱦᱚᱲ ᱠᱚ ᱡᱚᱱᱚᱢᱚᱜᱼᱟ ᱟᱨ ᱱᱚᱣᱟ ᱵᱟᱨᱮᱛᱮ ᱤᱛᱤᱦᱟᱥ ᱠᱚ ᱚᱞᱟ, ᱛᱚᱵᱮ ᱠᱷᱟᱱ ᱩᱱ ᱦᱤᱞᱳᱜ ᱤᱧᱟᱹᱜ ᱧᱩᱛᱩᱢ ᱦᱚᱸ ᱱᱚᱣᱟ ᱤᱛᱤᱦᱟᱥ ᱨᱮ ᱛᱟᱦᱮᱱᱟ᱾ ᱪᱮᱫᱟᱜ ᱥᱮ ᱛᱮ ᱤᱧ ᱦᱚᱸ ᱱᱚᱣᱟ ᱥᱮᱸᱜᱮᱞ ᱟᱹᱬᱤᱡ ᱞᱟᱹᱜᱤᱫ ᱫᱟᱜ ᱤᱧ ᱟᱹᱜᱩ ᱜᱚᱲᱚ ᱟᱠᱟᱱᱟ᱾ ᱟᱨ ᱟᱢ ᱪᱮᱫ ᱦᱚᱸ ᱵᱟᱢ ᱪᱤᱠᱟᱹ ᱟᱠᱟᱫᱼᱟ, ᱚᱱᱟᱛᱮ ᱟᱢᱟᱜ ᱧᱩᱛᱩᱢ ᱫᱚ ᱤᱛᱤᱦᱟᱥ ᱨᱮᱫᱚ ᱛᱤᱥ ᱦᱚᱸ ᱵᱟᱝ ᱚᱞᱚᱜᱚᱜᱼᱟ᱾ ᱟᱫᱚ ᱱᱚᱣᱟ ᱠᱟᱹᱦᱱᱤ ᱟᱵᱚ ᱪᱮᱫ ᱮ ᱥᱤᱠᱷᱟᱹᱣ ᱵᱚᱱᱟ ᱵᱚᱭᱦᱟ? ᱧᱮᱞ ᱢᱮ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲ ᱴᱷᱮᱡ ᱡᱟᱦᱟᱱᱟᱜ ᱵᱟᱝ ᱡᱟᱦᱟᱱᱟᱜ ᱜᱩᱱ ᱢᱮᱱᱟᱜ ᱛᱟᱠᱚᱣᱟ᱾ ᱚᱱᱟᱛᱤᱧ ᱢᱮᱱᱟ ᱵᱚᱭᱦᱟ, ᱡᱮ ᱟᱢ ᱛᱮᱫᱚ ᱛᱤᱥ ᱦᱚᱸ ᱟᱞᱚᱢ ᱢᱮᱱ ᱡᱚᱝᱟ ᱡᱮ ᱤᱧ ᱫᱚᱧ ᱠᱚᱢᱡᱳᱨ ᱜᱮᱭᱟ, ᱡᱮ ᱱᱚᱣᱟ ᱥᱮ ᱦᱟᱱᱟ ᱫᱚ ᱵᱟᱹᱧ ᱪᱤᱠᱟᱹ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱪᱟᱸᱫᱳ ᱵᱚᱸᱜᱟ ᱚᱭᱥᱮ ᱫᱚ ᱵᱟᱭ ᱡᱚᱱᱚᱢ ᱜᱤᱰᱤ ᱟᱠᱟᱫ ᱢᱮᱭᱟ᱾ ᱡᱟᱦᱟᱱᱟᱜ ᱵᱟᱝ ᱡᱟᱦᱟᱱᱟᱜ ᱟᱢ ᱴᱷᱮᱡ ᱦᱚᱸ ᱜᱩᱱ ᱢᱮᱱᱟᱜ ᱛᱟᱢᱟ᱾ ᱚᱱᱟᱛᱮ ᱛᱤᱥ ᱦᱚᱸ ᱟᱞᱚᱢ ᱢᱮᱱ ᱡᱚᱝᱚᱜᱼᱟ, ᱵᱚᱭᱦᱟ, ᱤᱧ ᱫᱚᱧ ᱠᱚᱢᱡᱳᱨ ᱜᱮᱭᱟ, ᱡᱮ ᱱᱚᱣᱟ ᱥᱮ ᱦᱟᱱᱟ ᱫᱚ ᱵᱟᱹᱧ ᱪᱤᱠᱟᱹ ᱫᱟᱲᱮᱭᱟᱜᱼᱟ᱾ ᱵᱚᱭᱦᱟ, ᱱᱚᱣᱟ ᱫᱩᱱᱤᱭᱟᱹ ᱨᱮ ᱪᱮᱫ ᱦᱚᱸ ᱵᱟᱝ ᱤᱢᱯᱚᱥᱤᱵᱚᱞᱟ᱾ ᱢᱤᱫ ᱫᱚᱢ ᱢᱚᱱᱮᱢ ᱠᱮᱴᱮᱡ ᱞᱮᱠᱷᱟᱡ ᱥᱟᱱᱟᱢᱟᱜ ᱮᱢ ᱦᱟᱹᱥᱤᱞ ᱫᱟᱲᱮᱭᱟᱜᱼᱟ᱾ ᱚᱱᱟᱛᱮ ᱛᱤᱥ ᱦᱚᱸ ᱟᱞᱚᱢ ᱢᱮᱱ ᱡᱚᱝᱚᱜᱼᱟ ᱡᱮ ᱤᱧ ᱫᱚᱧ ᱠᱚᱢᱡᱳᱨ ᱜᱮᱭᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱱᱚᱝᱠᱟᱱᱟᱜ ᱠᱟᱹᱢᱤ ᱦᱚᱴᱚ ᱠᱟᱜ ᱢᱮ, ᱟᱢ ᱱᱚᱝᱠᱟᱱᱟᱜ ᱠᱟᱹᱢᱤ ᱦᱚᱴᱚ ᱠᱟᱜ ᱢᱮ ᱡᱮ ᱟᱢ ᱵᱟᱝ ᱦᱤᱞᱳᱜ ᱦᱚᱸ ᱱᱚᱣᱟ ᱫᱩᱱᱤᱭᱟᱹ ᱨᱮᱱ ᱦᱚᱲ ᱠᱚ ᱫᱤᱥᱟᱹ ᱢᱮᱭᱟ ᱡᱮ ᱯᱷᱟᱞᱱᱟ ᱦᱚᱲᱮ ᱛᱟᱦᱮᱸ ᱠᱟᱱᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾